ᱛᱚ ᱭᱟᱨ ᱜᱟᱛᱮ ᱠᱚ, ᱟᱨᱦᱚᱸ ᱢᱤᱫᱴᱮᱱ ᱵᱷᱤᱰᱤᱭᱳ ᱨᱮ ᱥᱟᱹᱜᱩᱱ ᱟᱛᱟᱝ ᱫᱟᱨᱟᱢ ᱯᱮᱭᱟ ᱤᱧᱟᱹᱜ ᱱᱚᱣᱟ ᱵᱷᱳᱡᱽᱯᱩᱨᱤ ᱭᱩᱴᱩᱵ ᱪᱮᱱᱮᱞ ᱨᱮ᱾ ᱛᱚ ᱭᱟᱨ ᱜᱟᱛᱮ ᱠᱚ, ᱨᱟᱱᱤ ᱵᱮᱜᱚᱢ ᱠᱟᱢ ᱵᱮᱠ᱾ ᱦᱮᱸ ᱜᱟᱛᱮ ᱠᱚ, ᱨᱟᱱᱤ ᱵᱮᱜᱚᱢ ᱠᱟᱢ ᱵᱮᱠ ᱢᱚᱛᱞᱚᱵ ᱫᱚ ᱦᱩᱭᱩᱜ ᱠᱟᱱᱟ ᱨᱟᱱᱤ ᱵᱮᱜᱚᱢ ᱨᱤᱴᱟᱨᱱ ᱮ ᱦᱮᱡ ᱮᱱᱟ ᱟᱵᱚᱣᱟᱜ ᱤᱱᱰᱟᱥᱴᱨᱤ ᱨᱮ᱾ ᱦᱮᱸ ᱜᱟᱛᱮ ᱠᱚ, ᱨᱟᱱᱤ ᱵᱮᱜᱚᱢ ᱨᱤᱴᱟᱨᱱ ᱮ ᱦᱮᱡ ᱮᱱᱟ᱾ ᱨᱤᱴᱟᱨᱱ ᱦᱮᱡ ᱮᱱᱟᱭ, ᱦᱮᱡ ᱠᱟᱛᱮ ᱩᱱᱤ ᱪᱮᱫ ᱠᱚ ᱠᱟᱛᱷᱟᱭ ᱢᱮᱱ ᱠᱟᱜᱼᱟ ᱥᱮ ᱩᱱᱤ ᱛᱤᱱᱟᱹᱜ ᱜᱷᱚᱱᱴᱟ ᱞᱟᱦᱟᱨᱮ ᱟᱭᱟᱜ ᱵᱷᱤᱰᱤᱭᱳ ᱟᱲᱟᱜ ᱠᱮᱫᱟ ᱤᱱᱥᱴᱟᱜᱨᱟᱢ ᱨᱮ, ᱚᱱᱟ ᱡᱚᱛᱚᱧ ᱩᱫᱩᱜ ᱟᱵᱚᱱᱟ ᱟᱨ ᱡᱚᱛᱚᱧ ᱧᱮᱞ ᱦᱚᱪᱚ ᱵᱚᱱᱟ, ᱴᱷᱤᱠ ᱜᱮᱭᱟ? ᱛᱚ ᱚᱱᱟᱛᱮᱧ ᱢᱮᱱᱫᱟ ᱜᱟᱛᱮ ᱠᱚ, ᱟᱹᱰᱤ ᱟᱭᱢᱟ ᱟᱭᱢᱟ ᱥᱟᱨᱦᱟᱣ ᱤᱧ ᱮᱢᱟᱭ ᱠᱟᱱᱟ, ᱟᱹᱰᱤ ᱟᱭᱢᱟ ᱟᱭᱢᱟ ᱵᱟᱫᱷᱟᱭ ᱤᱧ ᱮᱢᱟᱭ ᱠᱟᱱᱟ ᱡᱮ ᱵᱚᱞᱮ ᱟᱵᱚᱣᱟᱜ ᱤᱱᱰᱟᱥᱴᱨᱤ ᱨᱮ ᱨᱤᱴᱟᱨᱱ ᱮ ᱦᱮᱡ ᱠᱟᱱᱟ ᱚᱱᱟ ᱵᱟᱠᱷᱨᱟ ᱛᱮ᱾ ᱠᱟᱨᱚᱱ ᱪᱮᱫᱟᱜ, ᱟᱯᱮ ᱵᱟᱲᱟᱭ ᱜᱮᱭᱟ ᱛᱤᱱᱟᱹᱜ ᱠᱚᱱᱴᱨᱳᱵᱷᱟᱨᱥᱤ ᱛᱟᱦᱮᱸ ᱠᱟᱱᱟ ᱱᱩᱭ ᱥᱟᱶᱛᱮ, ᱛᱤᱱᱟᱹᱜ ᱠᱚᱱᱴᱨᱳᱵᱷᱟᱨᱥᱤ ᱱᱩᱭ ᱥᱚᱸᱜᱮ ᱛᱮ ᱪᱟᱞᱟᱣ ᱮᱱᱟ, ᱢᱮᱱᱠᱷᱟᱱ ᱚᱱᱟ ᱨᱮᱱᱟᱜ ᱨᱤᱴᱟᱨᱱ ᱡᱚᱵᱟᱵ ᱫᱚ ᱱᱤᱛ ᱫᱷᱟᱹᱨᱤᱡ ᱛᱮᱦᱚᱸ ᱵᱟᱝᱜᱮ ᱮᱢ ᱠᱟᱜᱼᱟ᱾ ᱛᱚ ᱚᱱᱟ ᱮᱱᱛᱮ ᱨᱮᱦᱚᱸ ᱠᱳᱱᱳ ᱟᱯᱥᱳᱥ ᱵᱟᱹᱱᱩᱜᱼᱟ, ᱨᱤᱴᱟᱨᱱ ᱮ ᱦᱮᱡ ᱮᱱᱟ, ᱱᱤᱭᱟᱹ ᱜᱮ ᱞᱟᱹᱴᱩ ᱠᱟᱛᱷᱟ᱾ ᱛᱚ ᱱᱚᱣᱟ ᱜᱮ ᱡᱮ ᱟᱡ ᱡᱮ ᱚᱱᱟ ᱵᱷᱤᱰᱤᱭᱳ ᱟᱹᱜᱩ ᱠᱮᱫᱟ, ᱚᱱᱟᱜᱮ ᱚᱱᱟ ᱵᱷᱤᱰᱤᱭᱳ ᱨᱮ ᱪᱮᱫ ᱮ ᱢᱮᱱ ᱦᱚᱪᱚᱭᱮᱫᱟ ᱟᱨ ᱪᱮᱫ ᱮ ᱞᱟᱹᱭ ᱦᱚᱪᱚᱭᱮᱫᱟ, ᱱᱚᱣᱟ ᱜᱮ ᱯᱷᱩᱞ ᱰᱤᱴᱮᱞᱥ ᱵᱷᱟᱵᱮ ᱮᱠᱥᱯᱞᱮᱱ ᱠᱟᱛᱮ ᱵᱚᱱ ᱧᱮᱞᱟ ᱟᱨ ᱮᱠᱥᱯᱞᱮᱱ ᱠᱟᱛᱮ ᱵᱚᱱ ᱵᱟᱲᱟᱭᱟ᱾ ᱟᱨ ᱵᱟᱲᱟᱭ ᱞᱟᱹᱜᱤᱫ ᱛᱮ ᱢᱩᱪᱟᱹᱫ ᱫᱷᱟᱹᱨᱤᱡ ᱧᱮᱞ ᱦᱩᱭᱩᱜ ᱛᱟᱵᱚᱱᱟ, ᱴᱷᱤᱠ ᱜᱮᱭᱟ? ᱛᱚ ᱚᱱᱟᱛᱮᱧ ᱢᱮᱱᱫᱟ, ᱡᱟᱦᱟᱸᱭ ᱜᱟᱛᱮ ᱠᱚ ᱡᱩᱫᱤ ᱱᱟᱣᱟ ᱜᱮᱯᱮ ᱛᱟᱦᱮᱱ ᱛᱟᱵᱚᱱᱟ, ᱪᱮᱱᱮᱞ ᱨᱮ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ ᱟᱨ ᱥᱮᱭᱟᱨ ᱛᱟᱵᱚᱱ ᱯᱮ ᱟᱨ ᱵᱷᱤᱰᱤᱭᱳ ᱫᱚ ᱢᱩᱪᱟᱹᱫ ᱫᱷᱟᱹᱨᱤᱡ ᱚᱵᱚᱥᱥᱳᱭ ᱧᱮᱞ ᱛᱟᱵᱚᱱ ᱯᱮ, ᱛᱟᱦᱚᱞᱮ ᱠᱷᱟᱱ ᱯᱮ ᱵᱩᱡᱷᱟᱹᱣ ᱫᱟᱲᱮᱭᱟᱜᱼᱟ ᱡᱮ ᱵᱷᱤᱰᱤᱭᱳ ᱨᱮ ᱪᱮᱫ ᱤᱧ ᱢᱮᱱ ᱠᱟᱜᱼᱟ ᱟᱨ ᱪᱮᱫ ᱤᱧ ᱩᱫᱩᱜ ᱠᱟᱜ ᱯᱮᱭᱟ, ᱴᱷᱤᱠ ᱜᱮᱭᱟ? ᱛᱚ ᱪᱚᱞᱚ ᱜᱟᱛᱮ ᱠᱚ, ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱛᱚ ᱭᱟᱨ ᱜᱟᱛᱮ ᱠᱚ, ᱯᱩᱭᱞᱩ ᱡᱚᱛᱚ ᱠᱚ ᱡᱚᱦᱟᱨ᱾ ᱛᱚ ᱭᱟᱨ ᱜᱟᱛᱮ ᱠᱚ, ᱡᱮᱭᱥᱮ ᱠᱤᱧ ᱵᱟᱲᱟᱭ ᱦᱚᱪᱚ ᱠᱮᱫ ᱯᱮᱭᱟ ᱡᱮ ᱟᱵᱚᱨᱮᱱ ᱨᱟᱱᱤ ᱵᱮᱜᱚᱢ ᱡᱮ ᱵᱚᱞᱮ ᱠᱟᱢ ᱵᱮᱠ ᱱᱟᱭ᱾ ᱦᱮᱸ ᱜᱟᱛᱮ ᱠᱚ, ᱠᱟᱢ ᱵᱮᱠ ᱱᱟᱭ, ᱟᱨ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ ᱱᱚᱣᱟ ᱫᱚ, ᱟᱹᱰᱤ ᱠᱩᱥᱤ ᱨᱮᱱᱟᱜ ᱠᱟᱛᱷᱟ ᱠᱟᱱᱟ᱾ ᱟᱨ ᱤᱧ ᱥᱮᱫ ᱠᱷᱚᱱ ᱟᱹᱰᱤ ᱟᱭᱢᱟ ᱟᱭᱢᱟ ᱥᱟᱨᱦᱟᱣ ᱤᱧ ᱪᱟᱞᱟᱭ ᱠᱟᱱᱟ᱾ ᱠᱟᱨᱚᱱ ᱪᱮᱫᱟᱜ ᱥᱮ ᱱᱩᱱᱟᱹᱜ ᱫᱤᱱ ᱯᱚᱨᱮ ᱦᱮᱡ ᱮᱱᱟ, ᱡᱟᱦᱟᱸ ᱞᱮᱠᱟ ᱯᱟᱹᱦᱤᱞ ᱵᱚᱱ ᱧᱮᱞ ᱞᱮᱫᱮᱭᱟ, ᱪᱮᱫ ᱞᱮᱠᱟ ᱨᱩᱯ ᱛᱟᱭ, ᱪᱮᱫ ᱞᱮᱠᱟ ᱜᱩᱱ ᱛᱟᱭ, ᱪᱮᱫ ᱞᱮᱠᱟ ᱰᱷᱚᱝ ᱛᱟᱭ, ᱪᱮᱫ ᱞᱮᱠᱟ ᱨᱚᱝ ᱛᱟᱭ, ᱡᱚᱛᱚ ᱠᱤᱪᱷᱩ ᱮᱠᱟ ᱥᱮᱢ ᱴᱩ ᱥᱮᱢ ᱱᱚᱝᱠᱟ ᱜᱮ᱾ ᱥᱟᱭᱤᱰ ᱨᱮᱯᱮ ᱧᱮᱞ ᱫᱟᱲᱮᱭᱟᱜ ᱠᱟᱱ ᱜᱮᱭᱟ ᱡᱮ ᱨᱟᱱᱤ ᱵᱮᱜᱚᱢ ᱠᱟᱢ ᱵᱮᱠ ᱟᱠᱟᱱᱟ, ᱧᱮᱞ ᱫᱟᱲᱮᱭᱟᱜ ᱠᱟᱱ ᱜᱮᱭᱟ ᱯᱮ ᱤᱱᱥᱴᱟᱜᱨᱟᱢ ᱨᱮ ᱨᱤᱞ ᱦᱮᱡ ᱠᱟᱱ ᱛᱟᱭᱟ᱾ ᱱᱚᱣᱟ ᱫᱚ ᱟᱹᱰᱤ ᱨᱟᱹᱥᱠᱟᱹ ᱨᱮᱱᱟᱜ ᱠᱟᱛᱷᱟ, ᱟᱨ ᱟᱯᱮ ᱦᱚᱸ ᱟᱹᱰᱤ ᱟᱭᱢᱟ ᱟᱭᱢᱟ ᱟᱥᱤᱨᱵᱟᱫᱽ ᱮᱢᱟᱭ ᱯᱮ, ᱡᱟᱛᱮ ᱱᱚᱣᱟ ᱠᱚ ᱡᱟᱦᱟᱸ ᱫᱩᱠᱠᱷᱚ ᱠᱚᱥᱴᱚᱭ ᱧᱟᱢ ᱞᱮᱫᱟ, ᱱᱚᱣᱟ ᱫᱩᱠᱠᱷᱚ ᱠᱚᱥᱴᱚ ᱧᱟᱢ ᱠᱟᱛᱮ ᱨᱮᱦᱚᱸ ᱩᱱᱤ ᱠᱤᱱᱛᱩ ᱠᱟᱢ ᱵᱮᱠ ᱮ ᱦᱮᱡ ᱠᱟᱱᱟ᱾ ᱛᱚ ᱩᱱᱤ ᱫᱚ ᱛᱷᱚᱲᱟ ᱜᱟᱱ ᱥᱟᱨᱦᱟᱣ ᱮᱢ ᱡᱟᱹᱨᱩᱲ ᱠᱟᱱᱟ, ᱟᱨ ᱥᱮ ᱵᱟᱝ ᱱᱩᱭ ᱟᱥᱤᱨᱵᱟᱫᱽ ᱫᱤᱞ ᱫᱟᱲᱮ ᱮᱢ ᱫᱚᱨᱠᱟᱨ ᱠᱟᱱᱟ᱾ ᱠᱟᱨᱚᱱ ᱪᱮᱫᱟᱜ ᱱᱩᱭ ᱟᱭᱢᱟ ᱟᱭᱢᱟ ᱵᱷᱤᱰᱤᱭᱳ ᱮᱢ ᱠᱟᱜ ᱵᱚᱱᱟ, ᱦᱤᱴ ᱦᱤᱴ ᱵᱷᱤᱰᱤᱭᱳ ᱮᱢ ᱠᱟᱜ ᱵᱚᱱᱟ, ᱟᱵᱚᱣᱟᱜ ᱢᱚᱱ ᱨᱟᱹᱥᱠᱟᱹ ᱦᱚᱪᱚ ᱞᱟᱹᱜᱤᱫ ᱥᱮ ᱤᱱᱡᱚᱭ ᱞᱟᱹᱜᱤᱫ ᱛᱮ, ᱟᱯᱮ ᱢᱚᱡᱽ ᱛᱮᱜᱮ ᱯᱮ ᱵᱟᱲᱟᱭᱟ᱾ ᱛᱚ ᱜᱟᱛᱮ ᱠᱚ, ᱚᱱᱟᱛᱮᱧ ᱢᱮᱱᱟ ᱡᱚᱛᱚ ᱦᱚᱲ ᱢᱚᱱ ᱛᱮ, ᱢᱚᱱ ᱵᱷᱤᱛᱨᱤ ᱠᱷᱚᱱ ᱟᱥᱤᱨᱵᱟᱫᱽ ᱵᱚᱱ ᱮᱢᱟᱭᱟ, ᱡᱟᱛᱮ ᱨᱟᱱᱤ ᱵᱮᱜᱚᱢ ᱟᱨᱦᱚᱸ ᱡᱟᱦᱟᱸ ᱞᱮᱠᱟ ᱞᱟᱦᱟᱛᱮ ᱥᱟᱠᱥᱮᱥ ᱮ ᱛᱟᱦᱮᱸ ᱠᱟᱱᱟ, ᱱᱚᱝᱠᱟ ᱜᱮ ᱟᱨᱦᱚᱸ ᱡᱟᱛᱮ ᱥᱟᱠᱥᱮᱥ ᱨᱩᱣᱟᱹᱲᱚᱜ ᱛᱟᱵᱚᱱ ᱟᱨ ᱱᱚᱝᱠᱟ ᱜᱮ ᱵᱷᱟᱞᱤ ᱵᱷᱟᱞᱤ ᱵᱷᱤᱰᱤᱭᱳ ᱡᱟᱛᱮ ᱟᱹᱜᱩ ᱟᱵᱚᱱ ᱟᱨ ᱵᱷᱤᱰᱤᱭᱳ ᱵᱚᱱ ᱧᱮᱞ ᱫᱟᱲᱮᱭᱟᱜ᱾ ᱦᱮᱸ ᱜᱟᱛᱮ ᱠᱚ, ᱟᱯᱮ ᱵᱩᱡᱷᱟᱹᱣ ᱫᱟᱲᱮᱭᱟᱜ ᱠᱟᱱ ᱜᱮᱭᱟ ᱡᱮ ᱵᱚᱞᱮ ᱢᱤᱫᱴᱮᱡ ᱠᱩᱲᱤ ᱜᱤᱫᱽᱨᱟᱹ ᱪᱮᱛᱟᱱ ᱛᱮ ᱪᱮᱫ ᱞᱮᱠᱟ ᱢᱚᱛᱞᱚᱵ ᱦᱚᱭ ᱫᱟᱜ ᱯᱟᱨᱚᱢ ᱱᱟ, ᱟᱯᱮ ᱯᱮ ᱧᱮᱞ ᱞᱮᱫ ᱜᱮᱭᱟ ᱚᱠᱟ ᱞᱮᱠᱟᱱ ᱦᱚᱭ ᱫᱟᱜ ᱛᱟᱦᱮᱸ ᱠᱟᱱᱟ, ᱟᱯᱮ ᱯᱮ ᱧᱮᱞ ᱞᱮᱫ ᱜᱮᱭᱟ᱾ ᱱᱚᱣᱟ ᱫᱚ ᱦᱚᱭ ᱫᱟᱜ ᱠᱚ ᱢᱮᱛᱟᱜᱼᱟ, ᱡᱟᱦᱟᱱᱟᱜ ᱫᱚ ᱵᱟᱝ᱾ ᱛᱚ ᱤᱱᱟᱹᱜ ᱢᱚᱱ ᱫᱟᱲᱮ ᱠᱮᱴᱮᱡ ᱠᱟᱛᱮ, ᱢᱚᱱ ᱫᱟᱲᱮ ᱩᱨᱤᱡ ᱠᱟᱛᱮ ᱱᱟᱦᱟᱜ ᱟᱨᱦᱚᱸ ᱤᱱᱰᱟᱥᱴᱨᱤ ᱨᱮ ᱞᱮᱵᱮᱫ ᱨᱩᱣᱟᱹᱲ ᱠᱟᱜᱼᱟᱭ᱾ ᱱᱟᱦᱟᱜ ᱡᱟᱦᱟᱸ ᱞᱮᱠᱟ ᱧᱮᱞ ᱧᱟᱢᱮᱫ ᱠᱟᱱᱟ, ᱡᱟᱦᱟᱸ ᱥᱟᱭᱤᱰ ᱠᱷᱚᱱ ᱯᱮ ᱧᱮᱞ ᱧᱟᱢᱮᱫ ᱠᱟᱱᱟ, ᱱᱚᱣᱟ ᱫᱚ ᱱᱟᱦᱟᱜ 8 ᱜᱷᱚᱱᱴᱟ ᱞᱟᱦᱟ ᱨᱮᱱᱟᱜ ᱠᱟᱱᱟ, 8 ᱜᱷᱚᱱᱴᱟ ᱞᱟᱦᱟ ᱨᱮ ᱟᱲᱟᱜ ᱠᱟᱜᱼᱟ᱾ ᱧᱮᱞ ᱫᱟᱲᱮᱭᱟᱜ ᱠᱟᱱᱟ ᱯᱮ, 8 ᱠᱤ 9 ᱜᱷᱚᱱᱴᱟ ᱦᱩᱭᱩᱜᱚᱜ ᱠᱟᱱᱟ, ᱧᱮᱞ ᱫᱟᱲᱮᱭᱟᱜ ᱠᱟᱱᱟ ᱯᱮ᱾ ᱪᱮᱛᱟᱱ ᱨᱮ ᱟᱨᱟᱜ ᱪᱤᱱᱦᱟᱹᱧ ᱮᱢ ᱠᱟᱜᱼᱟ, ᱜᱳᱞ ᱜᱮ ᱨᱟᱣᱩᱱᱰ ᱤᱧ ᱮᱢ ᱠᱟᱜᱼᱟ᱾ 8 ᱜᱷᱚᱱᱴᱟ ᱞᱟᱦᱟ ᱨᱮ ᱩᱱᱤ ᱟᱲᱟᱜ ᱠᱟᱜᱼᱟ, ᱧᱮᱞ ᱫᱟᱲᱮᱭᱟᱜ ᱠᱟᱱ ᱜᱮᱭᱟ ᱯᱮ᱾ ᱛᱟᱨ ᱢᱟᱱᱮ ᱛᱮᱦᱮᱧ ᱜᱮ ᱟᱲᱟᱜ ᱠᱟᱜᱼᱟ, 8 ᱜᱷᱚᱱᱴᱟ ᱞᱟᱦᱟᱨᱮ ᱟᱲᱟᱜ ᱠᱟᱜᱼᱟ᱾ ᱧᱮᱞ ᱫᱟᱲᱮᱭᱟᱜ ᱠᱟᱱᱟ, ᱥᱯᱚᱥᱴᱚ ᱱᱚᱰᱮ ᱧᱮᱞ ᱧᱟᱢᱚᱜ ᱠᱟᱱᱟ᱾ ᱠᱟᱨᱚᱱ ᱪᱮᱫᱟᱜ ᱥᱮ ᱨᱟᱱᱤ ᱵᱮᱜᱚᱢᱟᱜ ᱵᱟᱨᱮᱛᱮ ᱠᱤᱱᱛᱩ ᱛᱷᱚᱲᱟ ᱜᱟᱱ ᱜᱮ ᱢᱚᱱ ᱟᱥᱠᱮᱛ ᱛᱟᱦᱮᱱ ᱛᱟᱵᱚᱱᱟ᱾ ᱪᱮᱫ ᱱᱚᱣᱟ ᱜᱮ ᱡᱮ ᱵᱚᱞᱮ ᱩᱱᱤ ᱛᱷᱚᱲᱟ ᱜᱟᱱ ᱨᱤᱯᱞᱟᱭ ᱠᱟᱛᱮ ᱵᱟᱭ ᱟᱸᱡᱚᱢᱟᱜ ᱵᱚᱱᱟ ᱥᱮ ᱵᱟᱭ ᱞᱟᱹᱭᱟᱜ ᱵᱚᱱᱟ, ᱱᱤᱭᱟᱹ ᱜᱮ ᱛᱷᱚᱲᱟ ᱢᱚᱱ ᱟᱥᱠᱮᱛ ᱛᱟᱦᱮᱱᱟ᱾ ᱟᱫᱚ ᱤᱧᱟᱹᱜ ᱫᱚ ᱠᱳᱱᱳ ᱮᱱᱛᱮ ᱨᱮᱦᱚᱸ ᱢᱚᱱ ᱟᱥᱠᱮᱛ ᱫᱚ ᱵᱟᱹᱱᱩᱜ ᱟᱹᱱᱤᱡ᱾ ᱛᱚ ᱤᱧ ᱫᱚᱧ ᱢᱮᱱᱟ ᱡᱮ ᱵᱚᱞᱮ ᱪᱚᱞᱚ, ᱡᱤᱵᱚᱱ ᱨᱮ, ᱞᱟᱭᱤᱯᱷ ᱨᱮ ᱟᱭᱢᱟ ᱨᱚᱠᱚᱢ ᱱᱚᱝᱠᱟ ᱫᱩᱨᱜᱷᱚᱴᱚᱱᱟ ᱛᱟᱦᱮᱸ ᱦᱩᱭ ᱫᱟᱲᱮᱭᱟᱜᱼᱟ, ᱟᱭᱢᱟ ᱟᱭᱢᱟ ᱞᱟᱭᱤᱯᱷ ᱨᱮ ᱠᱟᱹᱦᱱᱤ ᱛᱟᱦᱮᱸ ᱫᱟᱲᱮᱭᱟᱜᱼᱟ᱾ ᱛᱚ ᱚᱱᱟ ᱠᱚᱫᱚ ᱩᱱᱟᱹᱜ ᱜᱟᱱ ᱫᱚ ᱵᱟᱝᱵᱚᱱ ᱥᱟᱵᱟ᱾ ᱟᱨ ᱠᱟᱨᱚᱱ ᱪᱮᱫᱟᱜ ᱥᱮ ᱢᱤᱫᱴᱮᱡ ᱠᱩᱲᱤ ᱜᱤᱫᱽᱨᱟᱹ ᱫᱚ ᱟᱭᱢᱟ ᱨᱚᱠᱚᱢ ᱠᱟᱹᱦᱱᱤ ᱛᱟᱦᱮᱸ ᱦᱩᱭ ᱫᱟᱲᱮᱭᱟᱜᱼᱟ, ᱠᱟᱨᱚᱱ ᱢᱤᱫᱴᱮᱡ ᱞᱟᱭᱤᱯᱷ ᱨᱮᱱᱟᱜ ᱵᱮᱯᱟᱨ ᱫᱚ ᱟᱹᱰᱤ ᱢᱟᱨᱟᱝ ᱵᱮᱯᱟᱨ ᱠᱟᱱᱟ᱾ ᱛᱚ ᱚᱱᱟᱛᱤᱧ ᱢᱮᱱᱫᱟ ᱡᱮ ᱵᱚᱞᱮ ᱩᱱᱤ ᱫᱤᱞ ᱫᱟᱲᱮ ᱟᱨ ᱥᱟᱦᱚᱥ ᱵᱚᱱ ᱮᱢᱟᱭᱟ, ᱡᱟᱛᱮ ᱩᱱᱤ ᱟᱨᱦᱚᱸ ᱞᱟᱦᱟᱛᱮ ᱞᱮᱠᱟᱭ ᱛᱤᱸᱜᱩ ᱨᱩᱣᱟᱹᱲ ᱫᱟᱲᱮᱭᱟᱜ ᱢᱟ᱾ ᱛᱚ ᱚᱱᱟᱜᱤᱧ ᱢᱮᱱᱟ ᱜᱟᱛᱮ ᱠᱚ, ᱡᱮ ᱤᱧ ᱥᱮᱫ ᱠᱷᱚᱱ ᱟᱭᱢᱟ ᱟᱭᱢᱟ ᱵᱟᱫᱷᱟᱭ ᱤᱧ ᱮᱢᱟᱭ ᱠᱟᱱᱟ, ᱥᱟᱨᱦᱟᱣ ᱤᱧ ᱮᱢᱟᱭ ᱠᱟᱱᱟ ᱨᱟᱱᱤ ᱵᱮᱜᱚᱢ, ᱟᱨ ᱡᱟᱛᱮ ᱢᱚᱡᱽ ᱛᱮ ᱤᱱᱰᱟᱥᱴᱨᱤ ᱨᱮ ᱛᱤᱸᱜᱩ ᱨᱩᱣᱟᱹᱲᱚᱜ, ᱛᱤᱸᱜᱩ ᱠᱮᱴᱮᱡ ᱠᱟᱛᱮ ᱟᱨ ᱵᱚᱱ ᱥᱟᱯᱳᱨᱴ ᱟᱭ ᱢᱟ, ᱴᱷᱤᱠ ᱜᱮᱭᱟ? ᱛᱚ ᱱᱚᱣᱟ ᱠᱚ ᱵᱟᱨᱮᱛᱮ ᱟᱯᱮ ᱚᱯᱤᱱᱤᱭᱚᱱ ᱪᱮᱫ ᱛᱟᱦᱮᱱᱟ ᱜᱟᱛᱮ ᱠᱚ, ᱤᱧ ᱚᱵᱚᱥᱥᱳᱭ ᱯᱮ ᱵᱟᱲᱟᱭ ᱦᱚᱪᱚᱧᱟ, ᱵᱟᱲᱟᱭ ᱦᱚᱪᱚ ᱠᱟᱛᱮ ᱨᱤᱯᱞᱟᱭ ᱤᱧ ᱚᱵᱚᱥᱥᱳᱭ ᱤᱧ ᱮᱢ ᱨᱩᱣᱟᱹᱲ ᱯᱮᱭᱟ, ᱴᱷᱤᱠ ᱜᱮᱭᱟ? ᱛᱚ ᱪᱚᱞᱚ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱟ, ᱟᱨ ᱱᱮᱠᱥᱴ ᱵᱚᱱ ᱧᱟᱯᱟᱢᱟ᱾ ᱢᱟ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾